ᱜᱚᱢᱠᱮ, ᱩᱯᱨᱩᱢ ᱛᱟᱵᱤᱱ? ᱤᱧᱟᱹᱜ ᱧᱩᱛᱩᱢ ᱫᱚ ᱵᱟᱹᱡᱩᱱ ᱢᱩᱨᱢᱩ, ᱵᱷᱚᱸᱡᱽ ᱫᱤᱥᱚᱢ ᱯᱟᱨᱜᱟᱱᱟ᱾ ᱟᱪᱪᱷᱟ ᱜᱚᱢᱠᱮ, ᱛᱮᱦᱮᱧ ᱱᱚᱰᱮ ᱡᱟᱦᱟᱸ ᱡᱟᱝ ᱵᱟᱦᱟ ᱵᱚᱦᱮᱞ ᱦᱩᱭᱩᱜ ᱠᱟᱱᱟ, ᱱᱚᱰᱮ ᱢᱤᱫᱴᱟᱝ ᱧᱮᱞ ᱮᱱᱟ ᱡᱮ ᱠᱷᱚᱭ ᱟᱨ ᱢᱤᱴᱷᱟᱹᱭ ᱠᱚ ᱵᱚᱸᱜᱟᱭᱟ, ᱚᱱᱟ ᱢᱟ ᱟᱵᱚᱣᱟᱜ ᱥᱮᱨᱣᱟ ᱨᱮᱭᱟᱜ ᱵᱟᱝ ᱠᱟᱱᱟ, ᱚᱱᱟ ᱪᱮᱫ ᱞᱮᱠᱟ ᱨᱮ ᱵᱚᱸᱜᱟ ᱪᱮᱫ? ᱟᱪᱪᱷᱟ, ᱴᱷᱤᱠᱟ ᱵᱟᱹᱵᱩ, ᱟᱯᱮ ᱡᱟᱦᱟᱸ ᱞᱮᱠᱟ ᱯᱮ ᱠᱩᱞᱤ ᱯᱮ ᱫᱚᱦᱚ ᱟᱠᱟᱫᱼᱟ, ᱚᱱᱟ ᱠᱷᱚᱭ ᱛᱮᱫ ᱫᱚ ᱵᱟᱝ ᱠᱟᱱᱟ, ᱢᱤᱴᱷᱟᱹᱭ ᱛᱮᱫ ᱫᱚ ᱵᱚᱸᱜᱟᱜᱼᱟ᱾ ᱡᱟᱦᱟᱸ ᱛᱮᱫ ᱵᱚᱸᱜᱟᱜᱼᱟ, ᱱᱚᱰᱮ ᱠᱚ ᱵᱚᱸᱜᱟᱭᱟ ᱛᱟᱵᱚᱱ, ᱚᱱᱟ ᱫᱚ ᱚᱲᱟᱜ ᱨᱮᱱᱟᱜ ᱯᱚᱵᱤᱛᱨᱚ ᱡᱤᱱᱤᱥ ᱠᱚ ᱟᱹᱜᱩ ᱠᱟᱛᱮ ᱱᱚᱰᱮ ᱠᱚ ᱵᱚᱸᱜᱟᱭᱟ᱾ ᱮᱱᱠᱷᱟᱱ ᱱᱩᱠᱩ ᱱᱚᱰᱮ ᱚᱠᱟ ᱦᱟᱴ ᱨᱮᱱᱟᱜ, ᱵᱟᱡᱟᱨ ᱨᱮᱱᱟᱜ ᱠᱚ ᱡᱟᱦᱟᱱᱟᱜ ᱡᱤᱱᱤᱥ ᱟᱹᱜᱩ ᱠᱟᱱᱛᱮ ᱱᱚᱰᱮ ᱠᱚ ᱵᱚᱸᱜᱟᱜ ᱠᱟᱱ ᱫᱚ ᱯᱤᱸᱰ ᱨᱮ, ᱚᱱᱟ ᱫᱚ ᱵᱚᱸᱜᱟ ᱨᱮᱱᱟᱜ ᱞᱟᱹᱠᱛᱤ ᱫᱚ ᱵᱟᱝ ᱠᱟᱱᱟ᱾ ᱟᱹᱵᱤᱱᱤᱡ ᱵᱮᱥ ᱦᱚᱲ ᱟᱨ ᱱᱟᱯᱟᱭ ᱦᱚᱲ ᱟᱨ ᱱᱤᱨᱟᱹᱭ ᱟᱨ ᱱᱟᱯᱟᱭ ᱛᱮ ᱛᱟᱦᱮᱱ ᱞᱟᱹᱜᱤᱫ ᱚᱱᱟ ᱫᱚᱠᱚ ᱟᱹᱜᱩᱭᱟ᱾ ᱢᱮᱱᱠᱷᱟᱱ ᱛᱮᱦᱮᱧ ᱠᱤᱨᱤᱧ ᱟᱹᱠᱷᱨᱤᱧ ᱠᱟᱛᱮ ᱡᱟᱦᱟᱸ ᱵᱚᱸᱜᱟᱜ ᱠᱟᱱᱟ, ᱚᱱᱟ ᱫᱚ ᱥᱟᱶᱛᱟ ᱨᱮᱱᱟᱜ ᱟᱹᱨᱤ ᱫᱚ ᱵᱟᱝ ᱠᱟᱱᱟ᱾ ᱟᱨ ᱢᱤᱫᱴᱟᱝ ᱧᱮᱞ ᱮᱱᱟ ᱜᱚᱢᱠᱮ, ᱡᱟᱦᱟᱸ ᱰᱟᱠ ᱠᱚ ᱮᱢᱮᱫ ᱛᱟᱦᱮᱸᱫ, ᱦᱚᱨᱤᱵᱚᱞ ᱦᱚᱨᱤ, ᱚᱱᱟ ᱤᱫᱤ ᱠᱟᱛᱮ ᱪᱮᱫ ᱵᱤᱱ ᱞᱟᱹᱭᱟ? ᱟᱪᱪᱷᱟ, ᱴᱷᱤᱠᱟ, ᱟᱹᱰᱤ ᱵᱷᱟᱹᱜᱤ ᱠᱟᱛᱷᱟ ᱠᱟᱱᱟ᱾ ᱱᱚᱣᱟ ᱟᱹᱫᱤᱢ ᱠᱚᱣᱟᱜ ᱫᱚ ᱱᱚᱣᱟ ᱟᱲᱟᱝ ᱢᱤᱫᱴᱟᱝ ᱛᱟᱦᱮᱸ ᱠᱟᱱᱟ᱾ ᱱᱚᱣᱟ ᱨᱮᱱᱟᱜ ᱤᱛᱤᱦᱟᱥ ᱱᱟᱜᱟᱢ ᱚᱠᱚᱭᱮ ᱞᱟᱹᱭᱟ, ᱚᱠᱚᱭ ᱫᱚᱭ ᱯᱩᱨᱟᱹᱣ ᱵᱚᱱᱟ? ᱱᱚᱛᱮ ᱟᱵᱚ ᱵᱚᱱ ᱢᱮᱱᱟ ᱦᱚᱨᱤ ᱵᱚᱞ ᱦᱚᱨᱤ, ᱢᱮᱱᱠᱷᱟᱱ ᱵᱮᱝᱜᱚᱞ ᱨᱮᱜᱮ ᱢᱮᱱᱟ ᱵᱚᱞ ᱦᱚᱨᱤ ᱵᱚᱞ᱾ ᱱᱚᱣᱟ ᱫᱚ ᱚᱠᱟ ᱠᱷᱚᱱ ᱚᱰᱚᱠ ᱮᱱᱟ? ᱱᱚᱣᱟ ᱠᱷᱚᱱ ᱚᱰᱚᱠ ᱟᱠᱟᱱᱟ᱾ ᱢᱤᱫᱴᱟᱝ ᱦᱩᱨᱤᱭᱟᱱᱤᱡ ᱢᱤᱫᱴᱟᱝ ᱵᱚᱸᱜᱟᱭ ᱛᱟᱦᱮᱸ ᱠᱟᱱᱟ, ᱦᱩᱨᱤᱭᱟᱱᱤᱡ ᱢᱤᱫᱴᱟᱝ ᱦᱚᱲᱮ ᱛᱟᱦᱮᱸ ᱠᱟᱱᱟ᱾ ᱚᱱᱟ ᱡᱟᱦᱟᱸᱭ ᱠᱚᱯᱮ ᱯᱟᱲᱦᱟᱣ ᱟᱠᱟᱱᱟ, ᱚᱱᱟ ᱫᱚ ᱟᱞᱮ ᱫᱚ ᱟᱹᱰᱤ ᱯᱟᱹᱦᱤᱞ ᱞᱮ ᱯᱟᱲᱦᱟᱣ ᱟᱠᱟᱱᱟ᱾ ᱚᱱᱟ ᱨᱮᱫᱚ ᱵᱷᱚᱠᱛᱚ ᱨᱤᱱᱤᱡ ᱢᱤᱫᱴᱟᱝ ᱮ ᱛᱟᱦᱮᱸ ᱠᱟᱱᱟ, ᱟᱨ ᱦᱤᱨᱚᱬᱭᱚᱠᱚᱥᱤᱯᱩ ᱢᱤᱫᱴᱟᱝ ᱮ ᱛᱟᱦᱮᱸ ᱠᱟᱱᱟ᱾ ᱟᱫᱚᱭ ᱢᱮᱛᱟᱭ ᱠᱟᱱᱟ, "ᱮᱭ, ᱪᱮᱫ ᱮᱢ ᱢᱮᱱᱮᱫᱼᱟ ᱦᱚᱨᱤ ᱦᱚᱨᱤ?" ᱢᱮᱱᱟ, "ᱦᱚᱨᱤ ᱫᱚ ᱪᱤᱞᱤ ᱦᱩᱭᱩᱜ ᱛᱟᱢᱟ?" ᱢᱮᱱᱟ, "ᱦᱚᱨᱤ ᱫᱚ ᱵᱚᱸᱜᱟ ᱠᱟᱱᱟ᱾" ᱢᱮᱱᱟ, "ᱱᱚᱰᱮ ᱢᱮᱱᱟᱭᱟ ᱵᱚᱸᱜᱟ?" ᱢᱮᱱᱟ, "ᱢᱮᱱᱟᱭᱟ ᱵᱚᱸᱜᱟ᱾" ᱦᱮᱥᱮᱞ ᱠᱮᱜᱼᱟᱭ, ᱮᱠᱷᱟᱱ ᱵᱚᱸᱜᱟᱭ ᱚᱰᱚᱠ ᱞᱮᱱᱟ, ᱩᱱ ᱡᱚᱦᱚᱜ ᱠᱷᱚᱱ ᱦᱩᱨᱤ᱾ ᱟᱫᱚ ᱦᱩᱨᱤ ᱫᱚ ᱦᱚᱨ ᱵᱚᱞᱚᱱ ᱜᱮ ᱦᱩᱨᱤ, ᱟᱨ ᱢᱤᱫᱴᱟᱝ ᱩᱱᱤ ᱫᱚ ᱟᱵᱚᱭᱤᱡ ᱵᱚᱸᱜᱟ ᱫᱚᱭ ᱵᱟᱝ ᱠᱟᱱᱟ, ᱩᱱᱠᱩ ᱫᱚ ᱦᱟᱹᱱᱠᱩᱭᱤᱡ ᱠᱟᱱᱟᱭ᱾ ᱢᱮᱱᱠᱷᱟᱱ ᱱᱚᱰᱮ ᱦᱩᱨᱤ ᱫᱚ ᱵᱟᱝ ᱠᱟᱱᱟ, ᱟᱵᱚ ᱫᱚ ᱦᱤᱨᱞᱟᱹ ᱢᱟᱨᱟᱝ ᱵᱩᱨᱩ ᱦᱤᱨᱞᱟᱹ, ᱚᱱᱟ ᱫᱚ ᱥᱮᱨᱢᱟ ᱨᱮᱱᱟᱜ ᱠᱟᱱᱟ᱾ ᱚᱠᱟ ᱴᱷᱮᱱ ᱠᱷᱚᱱ ᱡᱤᱣᱤ ᱡᱚᱱᱚᱢ ᱞᱮᱱᱟ, ᱚᱸᱰᱮ ᱜᱮ ᱡᱤᱣᱤ ᱫᱚ ᱪᱟᱞᱟᱜ ᱠᱟᱱᱟ᱾ ᱤᱠᱷᱟᱹᱱ ᱚᱱᱟ ᱫᱚ ᱠᱷᱚᱞᱚᱥ ᱠᱟᱱᱟ, ᱟᱨ ᱱᱚᱣᱟ ᱠᱷᱚᱞᱚᱥ ᱫᱚ ᱚᱱᱟ ᱫᱚ ᱱᱟᱦᱟᱜ ᱞᱩᱢᱟᱹᱝ ᱴᱷᱩᱭᱟᱹᱜ ᱞᱮᱠᱟ ᱟᱹᱭᱠᱟᱹᱣ ᱢᱟ᱾ ᱡᱟᱦᱟᱸ ᱴᱷᱮᱱ ᱵᱚ ᱡᱟᱱᱟᱢ ᱟᱠᱟᱱᱟ, ᱚᱸᱰᱮ ᱜᱮᱵᱚ ᱨᱩᱣᱟᱹᱲ ᱠᱟᱱᱟ᱾ ᱮᱱᱠᱷᱟᱱ ᱪᱮᱫ ᱢᱮᱱ ᱞᱮᱠᱷᱟᱱ ᱜᱟᱱᱚᱜᱼᱟ ᱟᱜᱮ? ᱦᱚᱨᱤᱵᱚᱞ ᱦᱚᱨᱤ ᱪᱮ ᱢᱟᱨᱟᱝ ᱵᱩᱨᱩ ᱦᱤᱨᱞᱟᱹ? ᱦᱮᱸ, ᱴᱷᱤᱠᱟ, ᱤᱧ ᱚᱱᱟᱧ ᱞᱟᱹᱭᱟ᱾ ᱱᱚᱣᱟ ᱨᱮᱱᱟᱜ ᱢᱮᱱ ᱫᱚ ᱱᱚᱣᱟ ᱩᱪᱤᱛ ᱠᱟᱱᱟ, ᱡᱟᱦᱟᱸ ᱡᱟᱦᱟᱸ ᱟᱵᱚ ᱫᱚ ᱱᱚᱣᱟ ᱪᱷᱩᱛ ᱨᱮ ᱢᱮᱱᱟᱜ ᱵᱚᱱᱟ, ᱟᱫᱚ ᱯᱩᱱ ᱪᱷᱩᱛᱟᱹᱞ ᱦᱚᱲ ᱠᱟᱱᱟ ᱵᱚ, ᱡᱟᱱᱟᱢ ᱪᱷᱩᱛ, ᱪᱷᱟᱹᱴᱭᱟᱹᱨ ᱪᱷᱩᱛ, ᱵᱟᱯᱞᱟ ᱪᱷᱩᱛ ᱟᱨ ᱜᱩᱡᱩᱜ ᱪᱷᱩᱛ᱾ ᱱᱚᱣᱟ ᱪᱷᱩᱛ ᱨᱮᱫᱚ ᱡᱟᱦᱟᱸᱭ ᱵᱚᱸᱜᱟ ᱵᱚ ᱵᱚᱸᱜᱟᱭ ᱠᱟᱱᱟ, ᱡᱟᱦᱟᱸ ᱵᱚ ᱟᱫ ᱞᱮᱱ ᱛᱟᱦᱮᱱ ᱚᱱᱟ ᱵᱩᱨᱩ ᱨᱮ, ᱩᱱ ᱡᱚᱦᱚᱜ ᱱᱩᱠᱩ ᱟᱹᱫᱤᱢ ᱠᱚᱠᱚ ᱵᱟᱠᱚ ᱧᱟᱢ ᱞᱮᱜᱼᱟ ᱦᱚᱨ᱾ ᱢᱮᱱᱮᱫᱼᱟ ᱠᱚ, ᱚᱠᱚᱭ ᱵᱩᱨᱩ ᱪᱚ ᱱᱟᱦᱟᱜ ᱱᱚᱣᱟ ᱫᱚ ᱦᱚᱨᱮ ᱮᱥᱮᱫ ᱟᱠᱟᱫᱼᱟ᱾ ᱟᱫᱚ ᱚᱱᱮ ᱠᱚ ᱱᱮᱦᱚᱨ ᱞᱮᱱ ᱛᱟᱦᱮᱸᱫ, ᱢᱮᱱᱮᱫᱼᱟ ᱠᱚ, ᱟᱢ ᱡᱩᱫᱤ ᱦᱚᱨᱮᱢ ᱧᱟᱢ ᱟᱞᱮᱭᱟ, ᱮᱱᱠᱷᱟᱱ ᱟᱸᱜᱟ ᱯᱟᱨᱥᱟᱞ ᱞᱟᱹᱜᱤᱫ ᱟᱢ ᱞᱮ ᱵᱚᱸᱜᱟ ᱟᱢᱟ᱾ ᱮᱱᱠᱷᱟᱱ ᱩᱱ ᱡᱚᱦᱚᱜ ᱫᱚ ᱢᱟᱨᱟᱝ ᱵᱩᱨᱩ, ᱵᱟᱝᱠᱷᱟᱱ ᱫᱚ ᱩᱱᱤ ᱵᱚᱸᱜᱟ ᱫᱚ ᱟᱵᱚ ᱫᱚ ᱞᱤᱴᱟᱹ᱾ ᱟᱪᱪᱷᱟ, ᱴᱷᱤᱠᱟ, ᱚᱱᱟᱧ ᱞᱟᱹᱭᱟ, ᱱᱚᱣᱟ ᱵᱟᱨᱭᱟ ᱵᱤᱱ ᱞᱟᱹᱭ ᱠᱮᱜᱼᱟ, ᱦᱚᱨᱤᱵᱚᱞ ᱦᱚᱨᱤ ᱵᱚ ᱢᱮᱱᱟ, ᱪᱮ ᱚᱱᱟ ᱱᱟᱦᱟᱜ ᱦᱤᱨᱞᱟᱹ ᱢᱟᱨᱟᱝ ᱵᱩᱨᱩ ᱵᱚ ᱢᱮᱱᱟ᱾ ᱦᱤᱨᱞᱟᱹ ᱫᱚ ᱱᱚᱣᱟ ᱡᱤᱣᱤ ᱦᱚᱲᱢᱚ ᱫᱚ ᱚᱱᱟ ᱦᱟᱸᱰᱮ ᱱᱟᱦᱟᱜ ᱡᱟᱦᱟᱱᱟᱜ ᱠᱟᱱᱟ ᱥᱮᱨᱢᱟ ᱠᱷᱚᱱ᱾ ᱟᱫᱚ ᱚᱱᱟ ᱫᱚ ᱜᱟᱫᱟ ᱥᱮᱨᱮᱧ ᱛᱮ ᱱᱟᱦᱟᱜ ᱤᱧ ᱨᱚᱜᱽᱲᱟᱣ ᱜᱚᱫ ᱞᱮᱠᱟᱧ ᱵᱩᱡᱷᱟᱹᱣᱮᱫᱼᱟ, ᱦᱮᱸ ᱥᱮ ᱵᱟᱝᱟ? ᱚᱱᱟ ᱨᱚᱜᱽᱲᱟ ᱫᱚ ᱱᱚᱣᱟ ᱠᱟᱱᱟ, ᱡᱤᱣᱤ ᱛᱤᱧ ᱢᱤᱫᱴᱟᱝ ᱦᱟᱱᱛᱮ ᱜᱟᱹᱲᱤ ᱤᱧ ᱞᱟᱜᱟ ᱡᱚᱜᱟ ᱱᱟᱦᱟᱜ᱾ ᱦᱟᱸᱥ ᱦᱟᱸᱥᱞᱤ ᱯᱤᱞᱪᱩ ᱞᱮᱠᱤᱱ ᱜᱟᱬᱟ, ᱩᱱᱠᱤᱱ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ, ᱩᱱᱠᱤᱱ ᱫᱚ ᱚᱱᱠᱟ ᱠᱤᱱ ᱛᱟᱦᱮᱸ ᱠᱟᱱᱟ, ᱢᱮᱱᱠᱷᱟᱱ ᱜᱚᱡ ᱫᱚ ᱵᱟᱹᱠᱤᱱ ᱵᱟᱲᱟᱭ ᱞᱮᱫ ᱛᱟᱦᱮᱸᱫ ᱩᱱᱠᱤᱱ ᱫᱚ᱾ ᱜᱚᱡ ᱵᱟᱹᱠᱤᱱ ᱵᱟᱲᱟᱭ ᱞᱮᱫ ᱠᱷᱟᱱ ᱚᱠᱟ ᱞᱮᱠᱟ ᱫᱚ ᱜᱚᱡ ᱦᱩᱭᱩᱜᱼᱟ, ᱚᱠᱟ ᱞᱮᱠᱟ ᱫᱚ ᱵᱟᱝ ᱦᱩᱭᱩᱜᱼᱟ, ᱵᱟᱹᱠᱤᱱ ᱵᱟᱲᱟᱭ ᱞᱮᱫᱼᱟ᱾ ᱮᱱᱠᱷᱟᱱ ᱦᱚᱱ ᱜᱟᱬᱟ ᱢᱟᱠᱤᱱ ᱵᱮᱱᱟᱣ ᱠᱮᱫ ᱠᱚᱣᱟ, ᱮᱭᱟᱭ ᱠᱩᱲᱤ ᱮᱭᱟᱭ ᱠᱚᱲᱟ᱾ ᱤᱱᱟᱹ ᱛᱟᱭᱚᱢ ᱨᱮ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱜᱚᱡ ᱮᱱᱟ᱾ ᱦᱚᱯᱚᱱ ᱠᱚᱠᱚ ᱦᱚᱨᱚᱵᱚᱨᱚ ᱪᱟᱵᱟᱭᱮᱱᱟ, ᱪᱮᱫ ᱫᱚ ᱪᱤᱠᱟᱹᱜᱼᱟ, ᱪᱮᱫ ᱫᱚ ᱵᱟᱝ ᱪᱤᱠᱟᱹᱜᱼᱟ, ᱱᱚᱣᱟ ᱫᱚ ᱪᱮᱫᱟᱜ ᱵᱟᱭᱠᱤᱱ ᱨᱚᱲ ᱠᱟᱱᱟ? ᱡᱤᱣᱤ ᱫᱚ ᱪᱟᱞᱟᱣᱮᱱᱟ ᱥᱮᱨᱢᱟ ᱫᱤᱥᱚᱢ᱾ ᱥᱮᱨᱢᱟ ᱫᱤᱥᱚᱢ ᱪᱟᱞᱟᱣᱮᱱ ᱠᱷᱟᱱ ᱚᱸᱰᱮ ᱚᱱᱟ ᱢᱟ ᱚᱸᱰᱮ ᱵᱟᱠᱚ ᱨᱚᱲ ᱫᱟᱲᱮᱭᱟᱜ ᱠᱷᱟᱱ ᱪᱮᱫ ᱪᱤᱠᱟᱹ ᱦᱩᱭᱩᱜᱼᱟ ᱱᱚᱣᱟ ᱫᱚ? ᱤᱱᱟᱹ ᱠᱷᱟᱱ ᱩᱱᱠᱤᱱ ᱡᱤᱣᱤ ᱫᱚᱭ ᱵᱷᱮᱡᱟ ᱨᱩᱣᱟᱹᱲ ᱞᱮᱫ ᱠᱤᱱᱟ᱾ ᱚᱱᱟ ᱫᱚ ᱛᱟᱦᱟᱨᱮ ᱛᱟᱭᱱᱟ ᱟᱱᱟ ᱛᱟᱨ ᱟᱱᱟ, ᱛᱟᱦᱟᱨᱮ ᱛᱟᱭᱱᱟ ᱟᱱᱟ ᱡᱮ ᱦᱚ, ᱛᱟᱦᱟᱨᱮ ᱛᱟᱭᱱᱟ ᱟᱱᱟ ᱡᱮ᱾ ᱡᱤᱣᱤ ᱛᱤᱧ ᱠᱤᱱ ᱫᱩ ᱨᱩᱣᱟᱹᱲ ᱵᱤᱱ, ᱡᱤᱣᱤ ᱛᱤᱧ ᱠᱤᱱ ᱫᱩ ᱪᱟᱯᱤᱞ ᱵᱤᱱ᱾ ᱛᱟᱭᱚᱢ ᱫᱟᱨᱟᱢ ᱦᱚᱨ ᱫᱚ ᱱᱚᱝᱠᱟ, ᱦᱚᱨ ᱫᱚ ᱱᱚᱝᱠᱟ, ᱰᱟᱦᱟᱨ ᱱᱚᱝᱠᱟ ᱦᱚ᱾ ᱮᱱᱠᱷᱟᱱ ᱚᱱᱟ ᱡᱤᱣᱤ ᱫᱚ ᱚᱱᱟ ᱵᱷᱮᱡᱟ ᱨᱩᱣᱟᱹᱲᱮᱱᱟ ᱥᱮᱨᱢᱟ ᱫᱤᱥᱚᱢ ᱛᱮ᱾ ᱩᱱᱠᱤᱱ ᱚᱠᱟ ᱠᱤᱱ ᱠᱩᱴᱵᱩᱨ ᱞᱮᱱ ᱛᱟᱦᱮᱸᱫ, ᱩᱱᱠᱤᱱ ᱠᱤᱱ ᱡᱤᱣᱤᱫ ᱮᱱᱟ᱾ ᱟᱨ ᱩᱱ ᱡᱚᱦᱚᱜ ᱠᱤᱱ ᱞᱟᱹᱭ ᱠᱮᱜᱼᱟ, ᱱᱚᱣᱟ ᱫᱚ ᱦᱚᱲᱢᱚ ᱨᱮᱱᱟᱜ ᱪᱚᱠᱟᱜ ᱠᱟᱱᱟ, ᱱᱚᱣᱟ ᱫᱚ ᱢᱟᱹᱱᱟᱜ ᱯᱮ ᱟᱨ ᱱᱚᱣᱟ ᱫᱚ ᱵᱟᱭ ᱠᱟᱜ ᱯᱮ, ᱟᱨ ᱟᱯᱮ ᱫᱚ ᱩᱢ ᱱᱟᱲᱠᱟᱜ ᱯᱮ ᱟᱨ ᱱᱟᱯᱟᱭ ᱨᱮᱯᱮ ᱛᱟᱦᱮᱱᱟ᱾ ᱚᱱᱟ ᱠᱷᱟᱹᱛᱤᱨ ᱟᱵᱚ ᱫᱚ ᱱᱚᱣᱟ ᱚᱠᱟ ᱵᱚ ᱢᱮᱱᱮᱫ ᱫᱚ ᱦᱚᱨᱤ ᱵᱚᱞᱚ ᱦᱚᱨᱤ, ᱦᱚᱨᱤ ᱵᱚᱞᱚ ᱦᱚᱨᱤ ᱫᱚ ᱵᱟᱝ ᱠᱟᱱᱟ, ᱚᱱᱟ ᱫᱚ ᱦᱚᱨ ᱵᱚᱞᱚ ᱠᱟᱱᱟ᱾ ᱚᱱᱟ ᱫᱚ ᱦᱚᱨᱤ ᱵᱚᱞᱚ ᱦᱚᱨᱤ ᱫᱚ ᱦᱚᱨ ᱵᱚᱞᱚ ᱠᱟᱱᱟ᱾ ᱩᱱᱤ ᱵᱚᱸᱜᱟ ᱟᱵᱚᱭᱤᱡ ᱮ ᱵᱟᱝ ᱠᱟᱱᱟ, ᱩᱱᱤ ᱫᱚ ᱟᱝᱠᱩᱡ ᱵᱚᱸᱜᱟ ᱠᱟᱱᱟᱭ᱾ ᱩᱱᱤ ᱴᱷᱮᱱ ᱟᱞᱚᱵᱤᱱ ᱦᱤᱨᱞᱟᱹᱭᱮᱭᱟ᱾ ᱱᱚᱣᱟ ᱡᱤᱣᱤ ᱟᱞᱚᱵᱤᱱ ᱦᱤᱨᱞᱟᱹᱭᱟ᱾ ᱦᱟᱱᱟ ᱡᱟᱦᱟᱸ ᱵᱤᱱ ᱤᱛᱩᱫ ᱥᱤᱸᱫᱩᱨᱚᱜ ᱠᱟᱱᱟ, ᱟᱞᱚᱵᱤᱱ ᱦᱤᱨᱞᱟᱹᱭᱟ, ᱦᱤᱨᱞᱟᱹᱭ ᱵᱤᱱ ᱢᱟᱨᱟᱝ ᱵᱩᱨᱩ ᱴᱷᱮᱱ, ᱦᱤᱨᱞᱟᱹᱭ ᱵᱤᱱ᱾ ᱩᱱᱤ ᱠᱟᱱᱟᱭ ᱟᱵᱚᱭᱤᱡ ᱫᱚ, ᱥᱤᱥᱤᱨᱡᱟᱹᱣᱤᱡ ᱠᱟᱱᱟᱭ, ᱮᱛᱚᱢ ᱠᱚᱧᱮ ᱥᱟᱢᱟᱝ ᱯᱟᱪᱮ ᱱᱚᱣᱟ ᱨᱮᱜᱮ ᱢᱮᱱᱟᱭᱟ᱾ ᱟᱨ ᱩᱱᱠᱤᱱ ᱦᱟᱸᱥ ᱦᱟᱸᱥᱞᱤ ᱦᱚᱸ ᱱᱚᱰᱮ ᱜᱮ ᱢᱮᱱᱟᱜ ᱠᱤᱱᱟ, ᱵᱟᱹᱠᱤᱱ ᱧᱮᱞᱚᱜ ᱠᱟᱱᱟ, ᱩᱱᱠᱤᱱ ᱱᱚᱣᱟ ᱦᱚᱲᱢᱚ ᱨᱮᱜᱮ ᱢᱮᱱᱟᱜ ᱠᱤᱱᱟ᱾ ᱟᱫᱚ ᱴᱷᱤᱠᱟ ᱵᱟᱹᱵᱩ, ᱟᱨ ᱪᱮᱫ ᱵᱮᱱ ᱠᱷᱚᱡᱚᱜ ᱠᱟᱱᱟ? ᱢᱟ ᱤᱱᱟᱹ᱾